ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟᱭ ᱜᱮᱭᱟ ᱡᱟᱹᱱᱤᱡ ᱠᱷᱟᱱ ᱟᱨ ᱵᱩᱜᱤ ᱵᱟᱹᱲᱤᱡ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱚᱨᱚᱯᱚᱨ ᱵᱟᱯᱞᱟ ᱥᱚᱥᱚᱱᱚᱜ ᱢᱟᱹᱱᱢᱤ ᱠᱚ ᱪᱷᱤ ᱛᱷᱳᱣᱟᱜ ᱠᱟᱱᱟ᱾ ᱵᱷᱮᱠᱥᱤᱱ ᱦᱟᱛᱟᱣ ᱤᱫᱤ ᱠᱟᱛᱮ ᱪᱮᱸᱜᱷᱟᱣᱱᱟ ᱫᱩᱯᱲᱩᱵ ᱯᱩᱨᱩᱞᱤᱭᱟᱹ ᱨᱮᱱᱟᱜ ᱡᱟᱢᱛᱩᱲᱤᱭᱟᱹ ᱨᱮ᱾ ᱢᱟᱹᱡᱷᱤ ᱢᱟᱯᱟᱡᱤ ᱠᱚ ᱪᱮᱸᱜᱷᱟᱣᱱᱟ ᱦᱮᱞᱢᱮᱞ ᱥᱟᱨ ᱥᱟᱹᱜᱩᱱ ᱮᱱᱟ᱾ ᱠᱳᱨᱳᱱᱟ ᱵᱚᱛᱚᱨ ᱛᱮ ᱱᱮᱥ ᱫᱚ ᱨᱟᱛ ᱯᱟᱛᱟ ᱨᱮ ᱵᱟᱝ ᱧᱮᱞ ᱞᱮᱱᱟ ᱛᱩᱢᱫᱟᱹᱜ ᱴᱟᱢᱟᱠ ᱨᱮᱜᱽᱲᱟᱣ ᱟᱛᱮᱫ ᱨᱟᱹᱥᱠᱟᱹ ᱨᱚᱢᱚᱡᱽ ᱮᱱᱮᱡ ᱥᱮᱨᱮᱧ᱾ ᱥᱟᱱᱛᱟᱲ ᱥᱟᱶᱛᱟ ᱫᱚ ᱟᱹᱰᱤ ᱨᱤᱞᱟᱹᱢᱟᱞᱟ ᱜᱮᱭᱟ᱾ ᱟᱛᱳ ᱢᱚᱬᱮ ᱦᱚᱲ ᱛᱟᱞᱟᱛᱮ ᱟᱛᱳ ᱨᱮᱱ ᱦᱚᱲᱟᱜ ᱱᱟᱹᱭ ᱱᱟᱯᱟᱭ ᱫᱩᱠ ᱵᱤᱯᱚᱫ ᱨᱮ ᱧᱮᱞ ᱥᱟᱸᱜᱮ ᱠᱟᱜ ᱠᱟᱹᱢᱤ ᱠᱟᱡᱽ ᱠᱟᱛᱟ ᱠᱚᱣᱟ ᱠᱚ᱾ ᱚᱠᱚᱭᱟᱜ ᱫᱟᱲᱮ ᱵᱟᱹᱱᱩᱜ, ᱩᱱᱤ ᱦᱚᱸᱭ ᱯᱟᱨᱚᱢ ᱟᱠᱟᱫᱮᱭᱟ᱾ ᱦᱚᱲᱟᱭ ᱞᱟᱹᱜᱤᱫ ᱚᱲᱟᱜ ᱦᱚᱲ ᱵᱟᱹᱱᱩᱜ ᱠᱚ ᱛᱟᱭᱟ, ᱟᱛᱳ ᱦᱚᱲ ᱜᱮ ᱜᱟᱹᱞᱤᱢ ᱛᱤᱸᱜᱩ ᱠᱟᱛᱮ ᱠᱟᱹᱢᱤ ᱦᱟᱹᱥᱤᱞ ᱦᱩᱭ ᱟᱠᱟᱱᱟ᱾ ᱚᱠᱚᱭᱟᱜ ᱠᱷᱚᱨᱚᱪ ᱵᱟᱹᱱᱩᱜ ᱛᱟᱭᱟ, ᱚᱱᱟ ᱵᱤᱫᱷᱟᱱ ᱥᱮᱫ ᱥᱚᱦᱞᱮ ᱞᱟᱹᱜᱤᱫ ᱟᱭᱢᱟ ᱞᱮᱠᱟ ᱟᱹᱨᱤ ᱠᱚ ᱛᱮᱭᱟᱨ ᱟᱠᱟᱫᱟ᱾ ᱥᱟᱱᱛᱟᱲ ᱥᱟᱶᱛᱟ ᱨᱮ ᱵᱤᱦᱟ ᱵᱟᱯᱞᱟ ᱞᱟᱹᱜᱤᱫ ᱟᱹᱰᱤ ᱞᱮᱠᱟᱱ ᱵᱟᱯᱞᱟ ᱟᱹᱨᱤ ᱥᱮᱫ ᱯᱨᱚᱛᱷᱟ ᱢᱮᱱᱟᱜ ᱟᱠᱟᱫᱟ, ᱡᱮᱞᱮᱠᱟ ᱫᱩᱣᱟᱹᱨ ᱥᱤᱸᱫᱩᱨ ᱵᱟᱯᱞᱟ ᱥᱮ ᱥᱟᱨ ᱥᱟᱹᱜᱩᱱ ᱵᱟᱯᱞᱟ, ᱴᱩᱝᱠᱤ ᱫᱤᱯᱤᱞ ᱵᱟᱯᱞᱟ, ᱠᱩᱸᱰᱮᱞ ᱧᱟᱯᱟᱢ ᱵᱟᱯᱞᱟ, ᱤᱫᱤᱜᱚᱫ ᱵᱟᱯᱞᱟ, ᱜᱷᱟᱹᱨᱫᱤ ᱡᱟᱶᱟᱭ ᱵᱟᱯᱞᱟ, ᱥᱚᱛᱚᱜ ᱜᱚᱫ ᱵᱟᱯᱞᱟ ᱟᱨ ᱤᱛᱩᱫ ᱵᱟᱯᱞᱟ᱾ ᱟᱨ ᱤᱛᱩᱫ ᱵᱟᱯᱞᱟ ᱫᱚ ᱱᱮᱛᱟᱨ ᱡᱩᱜᱽ ᱨᱮᱫᱚ ᱵᱟᱠᱚ ᱵᱟᱛᱟᱣ ᱮᱫᱟ, ᱵᱟᱝ ᱪᱚᱞ ᱨᱮᱱᱟᱜ ᱚᱵᱚᱥᱛᱷᱟ ᱥᱮᱴᱮᱨ ᱟᱠᱟᱱᱟ᱾ ᱪᱮᱫᱟᱜ ᱥᱮ ᱤᱪᱪᱷᱟᱹ ᱵᱤᱨᱩᱫᱽ ᱨᱮ ᱥᱮ ᱡᱳᱨ ᱠᱟᱛᱮ ᱵᱟᱯᱞᱟ ᱫᱚ ᱢᱟᱱᱚᱥᱤᱠ ᱴᱚᱨᱪᱟᱨ ᱠᱟᱱᱟ, ᱯᱟᱯ ᱥᱮ ᱚᱫᱷᱚᱨᱢᱚ ᱠᱟᱹᱢᱤ ᱠᱟᱱᱟ᱾ ᱱᱟᱦᱟᱜ ᱥᱚᱥᱚᱱᱚᱜ ᱥᱟᱶᱛᱟ ᱨᱮ ᱚᱱᱠᱟᱱ ᱵᱟᱯᱞᱟ ᱫᱚ ᱵᱚᱱᱫᱚ ᱦᱩᱭ ᱟᱠᱟᱱ ᱞᱮᱠᱟᱜᱮ᱾ ᱱᱚᱝᱠᱟᱱ ᱠᱟᱹᱢᱤ ᱡᱟᱦᱟᱸᱭᱮ ᱠᱚᱨᱟᱣ ᱞᱮᱠᱷᱟᱱ ᱚᱱᱟ ᱠᱟᱹᱢᱤ ᱫᱚ ᱵᱟᱹᱲᱤᱡ ᱢᱮᱱᱛᱮ ᱜᱮ ᱜᱚᱴᱟᱜᱼᱟ᱾ ᱟᱨ ᱚᱱᱠᱟᱱ ᱠᱟᱹᱢᱤ ᱠᱚᱨᱟᱣ ᱠᱷᱟᱹᱛᱤᱨ ᱰᱟᱸᱰᱚᱢ ᱦᱚᱸ ᱦᱩᱭᱩᱜᱼᱟ᱾ ᱱᱟᱦᱟᱜ ᱡᱩᱜᱽ ᱨᱮ ᱚᱱᱠᱟᱱ ᱠᱟᱹᱢᱤ ᱫᱚ ᱟᱹᱠᱤᱞᱟᱱ ᱥᱚᱢᱟᱡᱽ ᱢᱟᱹᱱᱢᱤ ᱪᱷᱤ ᱛᱷᱳᱣᱟᱜ ᱠᱟᱱᱟ ᱠᱚ, ᱨᱚᱲ ᱫᱟᱨᱟᱢ ᱮᱫᱟ ᱠᱚ᱾ ᱥᱟᱶᱛᱟ ᱥᱚᱢᱟᱡᱽ ᱨᱮ ᱡᱚᱛᱷᱟᱛ ᱵᱤᱪᱟᱹᱨ ᱵᱟᱠᱚ ᱧᱟᱢ ᱞᱮᱠᱷᱟᱱ ᱟᱭᱤᱱ ᱟᱫᱟᱞᱚᱛ ᱨᱮᱱᱟᱜ ᱜᱚᱲᱚ ᱦᱚᱸᱠᱚ ᱦᱟᱛᱟᱣ ᱮᱫᱟ᱾ ᱠᱚᱨᱳᱱᱟ ᱨᱮᱭᱟᱜ ᱛᱮᱥᱟᱨ ᱵᱷᱟᱱᱰᱳ, ᱚᱱᱟ ᱴᱮᱠᱟᱣ ᱫᱟᱨᱟᱢ ᱞᱟᱹᱜᱤᱫ ᱫᱤᱥᱚᱢ ᱡᱟᱠᱟᱛ ᱜᱮ ᱪᱟᱞᱟᱜ ᱠᱟᱱᱟ ᱟᱹᱰᱤ ᱠᱟᱡᱟᱠ ᱥᱟᱹᱛ ᱥᱟᱯᱲᱟᱣ᱾ ᱚᱱᱟ ᱞᱮᱠᱟᱛᱮ ᱵᱷᱟᱨᱚᱛ ᱥᱚᱨᱠᱟᱨ ᱯᱟᱦᱴᱟ ᱠᱷᱚᱱ 18 ᱥᱮᱨᱢᱟ ᱩᱢᱮᱨ ᱠᱷᱚᱱ ᱪᱮᱛᱟᱱ ᱠᱚᱲᱟ ᱦᱚᱯᱚᱱ ᱟᱨ ᱛᱤᱨᱞᱟᱹ ᱠᱚ ᱠᱚᱨᱳᱱᱟ ᱵᱷᱮᱠᱥᱤᱱ ᱢᱮᱱᱫᱚ ᱠᱳᱵᱷᱮᱠᱥᱤᱱ ᱟᱨ ᱠᱳᱵᱷᱤᱥᱤᱞᱰ ᱨᱮᱭᱟᱜ ᱯᱳᱭᱞᱳ ᱰᱳᱡᱽ ᱛᱟᱭᱚᱢ ᱫᱚᱥᱟᱨ ᱰᱳᱡᱽ ᱮᱢ ᱠᱟᱹᱢᱤ ᱦᱚᱨᱟ ᱫᱚ ᱞᱮᱛᱟᱲ ᱪᱟᱞᱟᱜ ᱠᱟᱱᱟ᱾ ᱫᱤᱥᱚᱢ ᱨᱮᱱ ᱮᱴᱟᱜ ᱜᱟᱛᱟᱠ ᱠᱚᱨᱮᱱ ᱦᱚᱲ ᱠᱚ ᱱᱚᱣᱟ ᱵᱷᱮᱠᱥᱤᱱ ᱦᱟᱛᱟᱣ ᱞᱟᱹᱜᱤᱫ ᱢᱩᱪ ᱞᱮᱠᱟ ᱵᱩᱨᱩᱜ ᱵᱩᱨᱩᱜ ᱠᱚ ᱪᱷᱩᱴᱟᱹᱣ ᱟᱠᱟᱱ ᱨᱮᱦᱚᱸ, ᱟᱵᱚ ᱥᱟᱱᱛᱟᱲ ᱢᱩᱫᱽᱨᱮ ᱱᱤᱛ ᱦᱚᱸ ᱵᱷᱮᱠᱥᱤᱱ ᱦᱟᱛᱟᱣ ᱨᱮ ᱦᱤᱫᱤᱡ ᱵᱚᱛᱚᱨ ᱧᱮᱞᱚᱜ ᱠᱟᱱᱟ᱾ ᱡᱮᱞᱮᱠᱟ ᱯᱩᱨᱩᱞᱤᱭᱟᱹ ᱡᱮᱞᱟ ᱨᱮᱭᱟᱜ ᱢᱟᱱᱵᱟᱡᱟᱨ 2 ᱵᱞᱚᱠ ᱨᱮᱭᱟᱜ ᱥᱟᱱᱛᱟᱲ ᱟᱛᱳ ᱠᱚᱨᱮ ᱱᱤᱛ ᱦᱟᱹᱵᱤᱡ 5% ᱠᱷᱚᱱ ᱦᱚᱸ ᱠᱚᱢ ᱦᱚᱲ ᱵᱷᱮᱠᱥᱤᱱ ᱠᱚ ᱦᱟᱛᱟᱣ ᱟᱠᱟᱫᱟ᱾ ᱵᱟᱝ ᱦᱟᱛᱟᱣ ᱨᱮᱭᱟᱜ ᱚᱡᱽ ᱫᱚ ᱦᱩᱞᱟᱹᱥ ᱟᱨ ᱵᱚᱛᱚᱨ᱾ ᱠᱚᱨᱳᱱᱟ ᱵᱷᱮᱠᱥᱤᱱ ᱦᱟᱛᱟᱣ ᱞᱮᱠᱷᱟᱱ ᱦᱚᱲᱢᱚ ᱨᱮ ᱵᱟᱹᱲᱤᱡ ᱚᱨᱥᱚᱝ ᱧᱮᱞᱚᱜᱼᱟ, ᱨᱩᱣᱟᱹ ᱡᱚᱲᱟᱣᱚᱜᱼᱟ, ᱥᱟᱶᱛᱮ ᱵᱷᱟᱨ ᱵᱷᱟᱴ ᱦᱚᱸ ᱦᱩᱭ ᱫᱟᱲᱮᱭᱟᱜᱼᱟ ᱢᱮᱱᱛᱮ ᱯᱟᱹᱛᱭᱟᱹᱣ ᱛᱟᱠᱚ ᱚᱱᱟ ᱴᱚᱴᱷᱟ ᱨᱮᱱ ᱡᱟᱹᱥᱛᱤ ᱦᱚᱲ ᱦᱚᱯᱚᱱᱟᱜ ᱜᱮ᱾ ᱚᱱᱠᱟᱱ ᱦᱤᱫᱤᱡ ᱠᱚ ᱥᱟᱦᱟᱭ ᱞᱟᱹᱜᱤᱫ ᱛᱮ ᱯᱩᱨᱩᱞᱤᱭᱟᱹ ᱡᱮᱞᱟ ᱢᱟᱱᱵᱟᱡᱟᱨ 2 ᱵᱞᱚᱠ ᱯᱨᱚᱥᱟᱥᱚᱱ ᱯᱟᱦᱴᱟ ᱠᱷᱚᱱ ᱯᱟᱨᱚᱢᱮᱱ 8 ᱟᱨ 10 ᱡᱩᱞᱟᱭ ᱦᱤᱞᱳᱜ ᱡᱟᱢᱛᱩᱲᱤᱭᱟᱹ ᱠᱚᱢᱤᱭᱩᱱᱤᱴᱤ ᱦᱚᱞ ᱨᱮ ᱵᱩᱲᱤᱵᱟᱸᱫᱷ ᱟᱨ ᱡᱟᱢᱛᱩᱲᱤᱭᱟᱹ ᱵᱚᱲᱜᱚᱲᱤᱭᱟᱹ ᱯᱤᱲ ᱨᱮᱱ ᱢᱟᱹᱡᱷᱤ ᱠᱚ ᱟᱛᱳ ᱢᱤᱫ ᱪᱮᱸᱜᱷᱟᱣᱱᱟ ᱟᱠᱷᱲᱟ ᱥᱟᱹᱦᱤ ᱡᱩᱦᱤ ᱞᱮᱱᱟ᱾ ᱚᱱᱟ ᱟᱠᱷᱲᱟ ᱨᱮ ᱵᱞᱚᱠ ᱚᱫᱷᱤᱠᱟᱨᱤᱠ ᱠᱚ ᱥᱟᱶᱛᱮ ᱯᱚᱧᱪᱟᱭᱮᱛ ᱥᱚᱢᱤᱛᱤ, ᱯᱚᱧᱪᱟᱭᱮᱛ ᱵᱞᱚᱠ ᱥᱟᱥᱛᱷᱚ ᱚᱫᱷᱤᱠᱟᱨᱤᱠ, ᱴᱚᱴᱷᱟ ᱨᱮᱱ ᱢᱟᱹᱡᱷᱤ ᱠᱚ ᱟᱨ ᱟᱠᱚᱨᱮᱱ ᱥᱟᱯᱟᱵ ᱛᱤ ᱠᱚ ᱥᱮᱴᱮᱨ ᱠᱚ ᱛᱟᱦᱮᱸ ᱠᱟᱱᱟ᱾ ᱚᱱᱟ ᱴᱚᱴᱷᱟ ᱨᱮ ᱱᱤᱛ ᱦᱟᱹᱵᱤᱡ ᱵᱷᱮᱠᱥᱤᱱ ᱟᱹᱣᱨᱤ ᱠᱚ ᱦᱟᱛᱟᱣ ᱥᱟᱱᱛᱟᱲ ᱠᱚᱣᱟᱜ ᱧᱩᱛᱩᱢ ᱨᱮᱭᱟᱜ ᱞᱤᱥᱴ ᱟᱛᱳ ᱨᱮᱱ ᱢᱟᱹᱡᱷᱤ ᱠᱚ ᱛᱮᱭᱟᱨ ᱠᱟᱛᱮ ᱯᱤᱲ ᱯᱟᱨᱜᱟᱱᱟ ᱴᱷᱮᱱ ᱠᱚ ᱦᱟᱵᱡᱟᱣᱟ ᱟᱨ ᱯᱤᱲ ᱯᱟᱨᱜᱟᱱᱟ ᱫᱚ ᱵᱞᱚᱠ ᱨᱮ ᱡᱚᱢᱟᱭᱟ᱾ ᱚᱱᱟ ᱞᱮᱠᱟᱛᱮ ᱵᱤᱰᱤᱳ ᱫᱚ ᱵᱷᱮᱠᱥᱤᱱ ᱟᱹᱜᱩ ᱨᱮᱭᱟᱜ ᱮ ᱵᱚᱱᱫᱮᱡ ᱫᱟ, ᱥᱟᱶᱛᱮ ᱟᱛᱳ ᱡᱟᱯᱟᱜ ᱠᱚᱨᱮ ᱠᱷᱚᱱ ᱵᱷᱮᱠᱥᱤᱱ ᱮᱢ ᱨᱮᱭᱟᱜ ᱮ ᱵᱚᱱᱫᱮᱡ ᱫᱟ᱾ ᱫᱮᱵᱚᱱ ᱛᱟᱲᱟᱢ ᱥᱮᱨᱣᱟ ᱰᱟᱦᱟᱨ ᱛᱮᱜᱮ᱾ ᱢᱟᱹᱡᱷᱤ ᱢᱟᱦᱟᱛᱤ ᱠᱚᱣᱟᱜ ᱟᱠᱟ ᱫᱚ ᱠᱟᱹᱢᱤ, ᱟᱠᱟ ᱟᱹᱭᱫᱟᱹᱨ ᱵᱟᱰᱟᱭ ᱛᱮᱜᱮ ᱦᱩᱭᱩᱜᱼᱟ᱾ ᱟᱨ ᱚᱱᱟ ᱪᱮᱫᱠᱟ ᱞᱮᱠᱟᱨᱮ ᱦᱟᱢᱮᱴᱟᱵᱚᱱ, ᱚᱱᱟ ᱫᱚ ᱵᱟᱰᱟᱭ ᱞᱮᱨᱮᱢ ᱧᱟᱢ ᱞᱟᱹᱜᱤᱫ ᱵᱚᱱ ᱠᱩᱨᱩᱢᱩᱴᱩᱭᱟ ᱟᱨ ᱡᱩᱢᱤᱫᱚᱜ ᱞᱮᱨᱮ ᱥᱮᱴᱮᱡᱚᱜᱼᱟ᱾ ᱯᱟᱨᱚᱢᱮᱱ 11 ᱡᱩᱞᱟᱭ 2021 ᱢᱟᱹᱦᱤᱛ ᱦᱤᱞᱳᱜ ᱠᱩᱴᱷᱤ ᱫᱤᱥᱚᱢ ᱨᱮᱭᱟᱜ ᱟᱥᱟᱱᱥᱳᱞ ᱱᱟᱜᱟᱨ ᱨᱮ ᱢᱮᱱᱟᱜ ᱦᱟᱲᱟᱢᱰᱤ ᱠᱚᱢᱤᱭᱩᱱᱤᱴᱤ ᱦᱚᱞ ᱨᱮ ᱢᱟᱹᱡᱷᱤ ᱢᱟᱯᱟᱡᱤ ᱢᱟᱰᱣᱟ ᱟᱜ ᱥᱟᱹᱦᱤᱡᱩᱜᱤ ᱛᱮ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱟᱨᱮᱴᱤ ᱢᱩᱞᱩᱠ ᱨᱮᱱ ᱢᱟᱹᱡᱷᱤ ᱢᱟᱯᱟᱡᱤ ᱠᱚ ᱟᱛᱮ ᱢᱤᱫ ᱥᱟᱶᱛᱟ ᱛᱮᱸᱜᱷᱟᱣ ᱠᱟᱹᱢᱤ ᱦᱚᱨᱟ ᱠᱚ ᱥᱟᱨ ᱥᱟᱹᱜᱩᱱ ᱠᱮᱫᱟ᱾ ᱥᱟᱱᱛᱟᱲ ᱥᱟᱶᱛᱟ, ᱥᱮᱪᱮᱫ, ᱞᱟᱠᱪᱟᱨ, ᱫᱷᱚᱨᱚᱢ, ᱵᱚᱸᱜᱟ ᱵᱩᱨᱩ, ᱠᱷᱮᱨᱣᱟᱞ ᱥᱟᱶᱛᱟ ᱨᱮ ᱡᱟᱣᱜᱮ ᱡᱤᱭᱟᱹᱲ ᱛᱟᱦᱮᱱ ᱢᱟ, ᱚᱱᱟ ᱠᱚ ᱩᱭᱦᱟᱹᱨ ᱠᱟᱛᱮ ᱜᱮ ᱱᱚᱣᱟ ᱦᱮᱞᱢᱮᱞ ᱫᱚ᱾ ᱱᱚᱣᱟ ᱦᱮᱞᱢᱮᱞ ᱨᱮ ᱜᱟᱞᱚᱪᱤᱭᱟᱹ ᱞᱮᱠᱟᱛᱮ ᱥᱮᱴᱮᱨ ᱠᱚ ᱛᱟᱦᱮᱸ ᱠᱟᱱᱟ ᱠᱟᱞᱤᱯᱚᱫᱚ ᱢᱩᱨᱢᱩ ᱢᱮᱱᱛᱮ ᱦᱟᱲᱟᱢ ᱫᱟ, ᱚᱱᱚᱞᱤᱭᱟᱹ ᱥᱚᱯᱚᱱ ᱠᱩᱢᱟᱨ ᱯᱚᱨᱟᱢᱟᱱᱤᱠ, ᱥᱟᱶ ᱥᱟᱯᱲᱟᱣᱤᱡ ᱞᱟᱦᱟᱱᱛᱤ ᱯᱚᱛᱨᱤᱠᱟ, ᱚᱱᱚᱞᱤᱭᱟᱹ ᱥᱩᱠᱫᱮᱵ ᱢᱩᱨᱢᱩ, ᱚᱞᱪᱤᱠᱤ ᱢᱟᱪᱮᱛ ᱜᱳᱨᱟᱪᱟᱸᱫᱽ ᱢᱟᱱᱰᱤ, ᱢᱚᱛᱤᱞᱟᱞ ᱥᱚᱨᱮᱱ, ᱢᱟᱹᱡᱷᱤ ᱢᱟᱯᱟᱡᱤ ᱢᱟᱰᱣᱟ ᱨᱮᱱ ᱥᱤᱨᱡᱟᱹᱭᱤᱡ, ᱦᱤᱨᱟᱞᱟᱞ ᱥᱚᱨᱮᱱ, ᱥᱴᱩᱰᱮᱱᱴ ᱮᱱᱰ ᱭᱩᱛᱷ ᱯᱷᱳᱨᱟᱢ ᱨᱮᱱ ᱯᱟᱨᱥᱮᱛ, ᱞᱚᱠᱠᱷᱤᱨᱟᱢ ᱢᱩᱨᱢᱩ, ᱢᱚᱦᱟᱠᱩᱢᱟ ᱢᱟᱹᱡᱷᱤ᱾ ᱟᱠᱷᱲᱟ ᱨᱮ ᱯᱟᱨᱥᱮᱛ ᱜᱚᱢᱠᱮᱭᱟᱜ ᱢᱟᱱ ᱢᱟᱹᱪᱤ ᱦᱟᱢᱮᱴ ᱞᱮᱫᱟ ᱢᱟᱱᱚᱛᱟᱱ ᱵᱟᱹᱵᱩᱨᱟᱢ ᱴᱩᱰᱩ ᱜᱚᱢᱠᱮ᱾ ᱟᱠᱷᱲᱟ ᱪᱟᱪᱟᱞᱟᱣ ᱨᱮ ᱛᱟᱦᱮᱸ ᱠᱟᱱᱟᱭ ᱨᱟᱢᱞᱟᱞ ᱴᱩᱰᱩ ᱜᱚᱢᱠᱮ᱾ আজ 11 জুলাই 2021 আমাদের পশ্চিম বর্ধমান জেলার হিরাপুর থানার অধীন রাঙাপাড়া হারামডি গ্রামে আমাদের মাঝি মাপাঝি মাড়োয়ার পক্ষ থেকে এক সামাজিক সচেতনামূলক আলোচনা সভা রাখা হয়েছিল এবং এই আলোচনা সভায় বিভিন্ন প্রান্তের, জেলা বহির্ভূত মানুষও এবং মাঝি মাপাঝি ব্যক্তিগণও এই সভায় আলোচনা অংশগ্রহণ নেয় এবং খুব সুন্দর আলোচনা হয়। আমরা এই আলোচনায় এটাই উঠে এসছে যে আমাদের মাঝি মাপাঝিদের কর্তব্য কী, তাদের সাংবিধানিক তথা ঐতিহ্যবাহী সাংস্কৃতিক অধিকার কী, সেই অধিকার তারা জানতে পারলে আগামী দিনে যে বিভিন্ন সংগঠন তাদের উপরে ছড়ি ঘোরাচ্ছে, এটা অচিরেই বন্ধ হবে এবং তাদের নিজস্ব সেই ঐতিহ্যবাহী যে সংস্কার, সংস্কৃতি, আরিচালি, সেটা বজায় করবে। আজ আমাদের এই আলোচনা সভা সফল হলো এবং আমরা আমাদের মাঝি মাপাঝি মান্ডোয়ার জিতকার বলে শেষ করেছি। ᱯᱚᱥᱪᱤᱢ ᱢᱮᱫᱽᱱᱤᱯᱩᱨ ᱡᱮᱞᱟ ᱨᱮᱱᱟᱜ ᱟᱛᱷᱟᱢ ᱫᱟᱨᱣᱟ ᱠᱚᱨᱮ ᱜᱮ ᱨᱟᱛ ᱯᱚᱨᱚᱵᱽ ᱫᱚ 13 ᱡᱩᱞᱟᱭ 2021 ᱦᱤᱞᱳᱜ ᱥᱚᱡᱷᱮ ᱨᱟᱛ ᱯᱚᱨᱚᱵᱽ ᱫᱚ ᱦᱩᱭ ᱥᱟᱹᱛ ᱮᱱᱟ᱾ ᱚᱠᱟ ᱨᱮᱫᱚ ᱠᱳᱵᱷᱤᱰ ᱟᱹᱨᱤ ᱢᱟᱱᱟᱣ ᱵᱟᱛᱟᱣ ᱠᱟᱛᱮ, ᱚᱠᱟ ᱠᱚᱨᱮ ᱫᱚ ᱠᱳᱵᱷᱤᱰ ᱟᱹᱨᱤ ᱵᱟᱝ ᱢᱟᱱᱟᱣ ᱵᱟᱛᱟᱣ ᱠᱟᱛᱮ ᱜᱮ᱾ ᱨᱟᱛ ᱯᱚᱨᱚᱵᱽ ᱨᱮᱫᱚ ᱧᱮᱞᱚᱜ ᱠᱟᱱᱟ ᱡᱟᱹᱛᱤ ᱫᱷᱚᱨᱚᱢ ᱨᱮᱱᱟᱜ ᱵᱟᱹᱫ ᱵᱤᱪᱟᱹᱨ ᱵᱟᱝ ᱫᱚᱦᱚ ᱠᱟᱛᱮ ᱜᱮ ᱥᱟᱱᱟᱢ ᱡᱟᱹᱛ ᱨᱮᱱ ᱦᱚᱲ ᱠᱚ ᱥᱮᱞᱮᱫᱚᱜᱼᱟ ᱨᱟᱹᱥᱠᱟᱹ ᱥᱟᱞᱟᱜ᱾ ᱟᱹᱰᱤ ᱴᱷᱟᱶ ᱠᱚᱨᱮ ᱜᱮ ᱱᱮᱥ ᱫᱚ ᱚᱱᱟ ᱪᱤᱛᱟᱹᱨ ᱫᱚ ᱢᱩᱞᱤᱱ ᱜᱮᱭᱟ ᱠᱳᱵᱷᱤᱰ ᱦᱟᱞᱚᱛ ᱦᱚᱛᱮᱡ ᱛᱮ᱾ ᱚᱠᱟ ᱚᱠᱟ ᱴᱷᱟᱶ ᱨᱮᱫᱚ ᱥᱟᱱᱛᱟᱲ ᱟᱹᱫᱤᱵᱟᱹᱥᱤ ᱦᱚᱲ ᱠᱚᱫᱚ ᱛᱩᱢᱫᱟᱜ ᱴᱟᱢᱟᱠ ᱰᱷᱟᱠ ᱨᱮᱜᱽᱲᱟ ᱟᱛᱮ ᱨᱟᱹᱥᱠᱟᱹ ᱥᱩᱞᱟᱹᱢ ᱠᱚ ᱮᱱᱮᱡ ᱥᱮᱨᱮᱧᱟ᱾ ᱱᱮᱥ ᱫᱚ ᱠᱳᱵᱷᱤᱰ ᱟᱹᱨᱤ ᱦᱚᱛᱮᱡ ᱛᱮ ᱮᱱᱮᱡ ᱥᱮᱨᱮᱧ ᱫᱚ ᱦᱟᱹᱯᱤᱫ ᱜᱮᱭᱟ᱾ ᱟᱨᱦᱚᱸ ᱠᱚ ᱞᱟᱹᱭᱟ ᱨᱟᱛ ᱯᱚᱨᱚᱵᱽ ᱢᱮᱱᱮᱫ ᱜᱮ ᱡᱮᱞᱟᱯᱤ ᱞᱟᱹᱰᱩ ᱯᱟᱯᱚᱲ ᱵᱷᱟᱡᱟ᱾ ᱧᱮᱞ ᱮᱱᱟ ᱢᱤᱫ ᱡᱩᱫᱟᱹ ᱞᱮᱠᱟᱱ ᱪᱤᱛᱟᱹᱨ᱾ ᱨᱟᱛ ᱯᱚᱨᱚᱵᱽ ᱧᱮᱧᱮᱞᱤᱭᱟᱹ ᱦᱚᱲ ᱠᱚ ᱨᱟᱛ ᱜᱟᱹᱰᱤ ᱪᱮᱛᱟᱱ ᱨᱮ ᱫᱮᱡ ᱟᱠᱟᱱ ᱨᱟᱛ ᱵᱚᱸᱜᱟ ᱠᱚ ᱵᱟᱝ ᱧᱮᱞ ᱠᱟᱛᱮ ᱡᱮᱞᱟᱯᱤ ᱞᱟᱹᱰᱩ ᱫᱚᱠᱟᱱ ᱨᱮ ᱥᱟᱱᱟᱢ ᱴᱷᱟᱶ ᱨᱮᱜᱮ ᱨᱮᱴᱮᱫ ᱯᱮᱴᱮᱫ ᱤᱧ ᱫᱟᱲᱮ ᱥᱮ ᱟᱢ ᱫᱟᱲᱮ ᱡᱤᱞᱤᱧ ᱞᱟᱭᱤᱱ ᱨᱮ ᱛᱤᱸᱜᱩ ᱠᱟᱛᱮ ᱡᱮᱞᱟᱯᱤ ᱞᱟᱹᱰᱩ ᱠᱤᱨᱤᱧ ᱠᱚ ᱧᱮᱞ ᱮᱱᱟ᱾ ᱦᱮᱯᱨᱟᱣ ᱨᱮᱠᱚ ᱥᱮᱞᱮᱫ ᱟᱠᱟᱱ ᱞᱮᱠᱟ᱾ ᱦᱚᱲ ᱥᱟᱞᱟᱜ ᱨᱚᱲ ᱨᱚᱯᱚᱲ ᱠᱩᱠᱞᱤ ᱨᱚᱯᱚᱲ ᱫᱮᱭᱟ ᱠᱟᱛᱮ ᱡᱤᱞᱟᱹᱯᱤ ᱞᱟᱹᱰᱩ ᱵᱮᱱᱟᱣ ᱠᱚᱫᱚ ᱟᱨ ᱟᱠᱷᱨᱤᱧ ᱦᱚᱲ ᱦᱚᱸ ᱚᱱᱠᱟ ᱜᱮ᱾ ᱚᱠᱚᱭ ᱛᱮ ᱚᱠᱚᱭ ᱠᱚ ᱮᱢᱟ ᱠᱚᱣᱟ᱾ ᱨᱟᱛ ᱯᱚᱨᱚᱵᱽ ᱵᱟᱡᱟᱨ ᱨᱮ ᱡᱤᱞᱟᱹᱯᱤ ᱞᱟᱹᱰᱩ ᱨᱮᱱᱟᱜ ᱜᱚᱱᱚᱝ ᱫᱚ 120 ᱴᱟᱠᱟ ᱠᱷᱚᱱ 150 ᱴᱟᱠᱟ ᱠᱷᱚᱱ ᱦᱟᱹᱵᱤᱡ ᱟᱠᱷᱨᱤᱧ ᱟᱠᱟᱱᱟ᱾ ᱮᱱᱛᱮ ᱨᱮᱦᱚᱸ ᱟᱹᱰᱤ ᱜᱟᱱ ᱨᱟᱛ ᱯᱚᱨᱚᱵᱽ ᱧᱮᱧᱮᱞᱤᱭᱟᱹ ᱦᱚᱲ ᱜᱮ ᱛᱟᱭᱚᱢ ᱥᱮᱫ ᱡᱤᱞᱟᱹᱯᱤ ᱞᱟᱹᱰᱩ ᱵᱟᱝ ᱠᱚ ᱠᱩᱞᱟᱹᱣ ᱟᱠᱟᱱᱟ᱾ ᱫᱮᱞᱟ ᱵᱚᱱ ᱱᱤᱛᱚᱜ ᱫᱚ ᱚᱱᱟ ᱪᱤᱛᱟᱹᱨ ᱠᱟᱹᱴᱤᱡ ᱵᱚᱱ ᱧᱮᱞ ᱞᱮᱜᱮ᱾ ᱯᱚᱥᱪᱤᱢ ᱢᱮᱫᱽᱱᱤᱯᱩᱨ ᱨᱮᱱᱟᱜ ᱵᱮᱞᱫᱟ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱱᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾